ᱦᱮᱞᱳ, ᱥᱟᱱᱟᱢ ᱠᱚ ᱡᱚᱦᱟᱨ ᱜᱮ᱾ ᱟᱨ ᱤᱧᱟᱹᱜ ᱤᱭᱩᱴᱤᱭᱩᱵᱽ ᱪᱮᱱᱮᱞ ᱨᱮ ᱥᱟᱱᱟᱢ ᱠᱚ ᱤᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱨᱮᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱚᱛᱚ ᱦᱚᱲ ᱜᱮ ᱡᱟᱹᱱᱤᱡ ᱟᱹᱰᱤ ᱱᱟᱯᱟᱭ ᱜᱮ ᱢᱮᱱᱟᱜ ᱯᱮᱭᱟ᱾ ᱟᱨ ᱤᱧ ᱦᱚᱸ ᱟᱹᱰᱤ ᱵᱮᱥ ᱜᱮ ᱢᱤᱱᱟᱹᱧᱟ᱾ ᱟᱫᱚ ᱛᱮᱦᱮᱧ ᱫᱚ ᱪᱮᱫ, ᱱᱚᱜᱼᱚᱭ ᱟᱜᱚᱥᱴ ᱪᱟᱵᱟᱭᱮᱱᱟ ᱦᱟᱸᱜ᱾ ᱦᱳ, ᱟᱜᱚᱥᱴ ᱞᱟᱥᱴ ᱛᱟᱹᱨᱤᱠᱷ ᱛᱮᱦᱮᱧ ᱜᱮ, 31 ᱛᱟᱹᱨᱤᱠᱷ᱾ ᱟᱫᱚ ᱦᱮᱸ, ᱛᱟᱦᱮᱸ ᱠᱟᱱᱟ ᱫᱟᱨᱮ ᱨᱚᱦᱚᱭ ᱨᱮᱱᱟᱜ ᱫᱤᱱ ᱥᱮ ᱣᱟᱨᱞᱰ ᱤᱱᱵᱷᱟᱭᱨᱚᱱᱢᱮᱱᱴ ᱫᱤᱱ ᱫᱚ ᱛᱟᱦᱮᱸ ᱠᱟᱱᱟ ᱡᱩᱱ 5, ᱠᱤᱱᱛᱩ ᱤᱱ ᱥᱚᱢᱚᱭ ᱪᱮᱫ ᱤᱧ ᱫᱚᱧ ᱨᱩᱣᱟᱹᱜ ᱠᱟᱱ ᱛᱟᱦᱮᱸᱜᱼᱟ᱾ ᱟᱫᱚ ᱛᱤᱦᱤᱧ ᱫᱚ ᱚᱱᱠᱟ ᱜᱮ ᱠᱟᱥᱢᱟᱨ ᱡᱟᱝ ᱤᱧ ᱨᱚᱦᱚᱭ ᱞᱮᱫᱟ᱾ ᱟᱫᱚ ᱚᱱᱟ ᱠᱟᱥᱢᱟᱨ ᱡᱟᱝ ᱛᱤᱦᱤᱧ ᱫᱚ ᱦᱟᱨᱟᱭᱮᱱᱟ ᱦᱟᱸᱜ ᱛᱤᱱᱟᱹᱜ ᱪᱚᱝ, ᱟᱫᱚᱧ ᱩᱫᱩᱜ ᱟᱯᱮᱭᱟ᱾ ᱟᱫᱚ ᱚᱱᱟ ᱛᱤᱦᱤᱧ ᱫᱚᱞᱮ ᱨᱚᱦᱚᱭ ᱩᱪᱟᱹᱲ ᱞᱟᱹᱜᱤᱫ᱾ ᱟᱨ ᱱᱚᱜᱼᱚᱭ ᱚᱲᱟᱜ ᱢᱟᱧ ᱵᱟᱹᱜᱤ ᱦᱚᱴᱚ ᱟᱫᱟ ᱚᱱᱮ ᱚᱱᱛᱮ ᱨᱮ, ᱦᱟᱱᱟ ᱫᱚ ᱦᱩᱭᱱᱟ ᱵᱟᱛᱷᱨᱩᱢ ᱨᱮᱱᱟᱜ ᱴᱮᱝᱠᱤ᱾ ᱟᱨ ᱱᱚᱜᱼᱚᱭ ᱧᱮᱞ ᱫᱟᱞᱮ ᱯᱮ ᱡᱷᱟᱴᱟ, ᱠᱟᱹᱴᱤᱡ ᱢᱟᱹᱴᱤᱡ ᱡᱷᱟᱴᱟ ᱞᱮ ᱵᱮᱱᱟᱣ ᱠᱟᱜᱼᱟ᱾ ᱠᱩᱢᱰᱷᱟᱹ ᱠᱚ ᱢᱮᱱᱟᱜᱼᱟ, ᱠᱚᱸᱰᱷᱟ ᱠᱚ ᱢᱮᱱᱟᱜᱼᱟ᱾ ᱟᱨ ᱱᱚᱣᱟ ᱫᱚ ᱦᱩᱭᱱᱟ ᱜᱷᱟᱸᱜᱽᱨᱟ, ᱰᱟᱝᱨᱟ ᱜᱷᱟᱸᱜᱽᱨᱟ᱾ ᱛᱤᱭᱟᱹᱜ ᱱᱟ, ᱛᱤᱭᱟᱹᱜ ᱱᱟ ᱦᱟᱱᱮ᱾ ᱦᱟᱱᱟ ᱠᱚ ᱱᱚᱣᱟ ᱠᱚ ᱫᱟᱨᱮ ᱧᱮᱞᱚᱜ ᱠᱟᱱᱟ, ᱱᱚᱣᱟ ᱫᱚ ᱦᱩᱭᱱᱟ ᱥᱟᱜᱣᱟᱱ ᱫᱟᱨᱮ᱾ ᱟᱨ ᱚᱱᱟ ᱛᱟᱞᱟ ᱨᱮᱜᱮᱧ ᱡᱟᱝ ᱤᱧ ᱮᱨ ᱞᱮᱫᱟ ᱥᱮᱧ ᱛᱚᱯᱟ ᱞᱮᱫᱟ, ᱠᱟᱥᱢᱟᱨ ᱡᱟᱝ᱾ ᱟᱫᱚ ᱱᱚᱜᱼᱚᱭ ᱫᱟᱨᱮ ᱵᱟᱲᱟᱣ ᱠᱟᱱᱟᱧ ᱩᱫᱩᱜ ᱟᱯᱮᱭᱟ᱾ ᱚᱱᱮ ᱚᱱᱟ ᱠᱚᱨᱮ ᱦᱟᱱᱮ ᱦᱟᱱᱛᱮ᱾ ᱳᱭ, ᱱᱚᱣᱟ ᱫᱚ ᱪᱤᱠᱟ ᱵᱮᱱ ᱨᱟᱹᱯᱩᱫ ᱦᱚᱪᱚ ᱠᱮᱫᱟ ᱭᱟ? ᱦᱚᱸᱜᱼᱚᱭ ᱚᱸᱰᱮ᱾ ᱦᱚᱸᱜᱼᱚ ᱱᱚᱣᱟ ᱦᱚᱸ ᱵᱚᱞᱮ ᱨᱚᱦᱚᱭ ᱠᱮᱭᱟ, ᱟᱫᱚ ᱦᱚᱸᱜᱼᱚ ᱱᱟ ᱵᱟᱝ ᱪᱤᱠᱟ ᱠᱚᱢᱡᱳᱨ ᱨᱮ ᱱᱚᱣᱟ ᱨᱟᱹᱯᱩᱫ ᱮᱱᱟ᱾ ᱱᱚᱜᱼᱚᱭ᱾ ᱟᱫᱚ ᱡᱟᱹᱱᱤᱡ ᱱᱤᱝᱠᱟ ᱜᱟᱱ ᱫᱟᱨᱮ ᱞᱮᱱ ᱠᱷᱟᱡ ᱜᱮ ᱨᱟᱹᱯᱩᱫᱼᱟ, ᱨᱚᱦᱚᱭ ᱩᱪᱟᱹᱲ ᱦᱩᱭᱩᱜᱼᱟ᱾ ᱪᱮᱫᱟᱜ ᱪᱚᱝ ᱡᱟᱹᱥᱛᱤ ᱞᱟᱹᱴᱩ ᱞᱮᱱ ᱠᱷᱟᱡ ᱦᱚᱸ ᱞᱟᱣᱟᱜ ᱞᱟᱣᱟᱜ ᱠᱚᱢᱡᱳᱨᱤ ᱪᱟᱵᱟᱜᱼᱟ, ᱢᱟᱱᱮ ᱛᱟᱭᱱᱚᱢ ᱛᱮ ᱴᱷᱮᱸᱜᱟ ᱞᱟᱜᱟᱣ ᱠᱟᱛᱮ ᱵᱤᱫ ᱦᱩᱭᱩᱜᱼᱟ᱾ ᱟᱫᱚᱧ ᱩᱫᱩᱜ ᱟᱯᱮᱭᱟ ᱚᱠᱟ ᱞᱮᱠᱟ ᱯᱨᱚᱥᱮᱥ ᱤᱧ ᱩᱪᱟᱹᱲ ᱫᱟ᱾ ᱦᱮᱸ, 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 ᱦᱮᱸ᱾ ᱦᱟᱱᱮ ᱛᱟᱭᱱᱚᱢ ᱥᱮᱫ ᱥᱟᱜᱣᱟᱱ ᱯᱮ ᱧᱮᱞᱮᱫ ᱠᱟᱱ, ᱱᱚᱣᱟ ᱫᱚ ᱟᱭᱢᱟ ᱵᱚᱪᱷᱚᱨ ᱜᱮ ᱦᱩᱭᱱᱟ ᱨᱚᱦᱚᱭ ᱠᱟᱛᱮ᱾ ᱟᱢ ᱫᱚ ᱥᱟᱵ ᱠᱟᱜ ᱢᱮ 4-5 ᱵᱚᱪᱷᱚᱨ ᱜᱟᱱ ᱦᱩᱭᱩᱜ ᱠᱟᱱᱟ᱾ ᱟᱫᱚ 4-5 ᱵᱚᱪᱷᱚᱨ ᱛᱮᱜᱮ ᱟᱹᱰᱤ ᱞᱟᱹᱴᱩ ᱜᱮ ᱦᱟᱨᱟ ᱠᱚᱜᱼᱟ᱾ ᱟᱫᱚ ᱱᱚᱝᱠᱟᱜ ᱠᱟᱱᱟ, ᱱᱟᱥᱮᱭᱟᱜ ᱦᱟᱨᱟ ᱠᱟᱛᱮ ᱟᱨᱦᱚᱸ ᱦᱟᱱᱟ ᱥᱤᱛᱩᱝ ᱢᱟᱱᱮ ᱨᱚᱦᱚᱲ ᱫᱤᱱ ᱛᱤᱭᱳᱜ ᱞᱮᱱ ᱠᱷᱟᱡ ᱚᱱᱟ ᱫᱚ ᱦᱟᱱᱟ ᱪᱚᱴ ᱟᱜᱟᱞ ᱛᱮᱫ ᱜᱚᱡᱚᱜ ᱠᱟᱱᱟ, ᱟᱨᱦᱚᱸ ᱱᱟᱣᱟ ᱛᱮ ᱯᱷᱮᱰ ᱠᱷᱚᱱ ᱨᱟᱠᱟᱵᱚᱜ ᱠᱟᱱᱟ, ᱚᱱᱮ ᱚᱱᱠᱟ ᱯᱨᱚᱵᱞᱮᱢ ᱦᱩᱭ ᱠᱟᱱᱟ᱾ ᱟᱫᱚ ᱚᱱᱟ ᱨᱮᱱᱟᱜ ᱵᱟᱝ ᱫᱚ ᱛᱤᱡᱩ ᱠᱚ ᱡᱚᱢᱮᱫ ᱠᱟᱱᱟ, ᱵᱟᱝ ᱫᱚ ᱫᱟᱜ ᱠᱷᱟᱹᱛᱤᱨ ᱛᱮ ᱱᱚᱛᱮ ᱢᱟᱱᱮ ᱨᱚᱦᱚᱲ ᱪᱟᱵᱟᱜᱼᱟ ᱛᱷᱚᱨ᱾ ᱟᱫᱚ ᱱᱤᱭᱟᱹ ᱵᱟᱨ ᱧᱮᱞᱚᱜ ᱠᱟᱱᱟ ᱦᱟᱸᱜ ᱪᱮᱫ, ᱟᱫᱚ ᱦᱚᱸᱜᱼᱚ ᱱᱚᱝᱠᱟ ᱱᱚᱛᱮ ᱚᱠᱟ ᱥᱮᱫ ᱠᱟᱹᱴᱤᱡ ᱠᱟᱹᱴᱤᱡ ᱜᱮᱭᱟ, ᱚᱱᱛᱮ ᱫᱚ ᱞᱮ ᱨᱤᱯᱞᱮᱥᱟ, ᱨᱚᱦᱚᱭ ᱟᱨᱚ ᱟᱞᱮ ᱮᱴᱟᱜᱟᱜ ᱞᱮ ᱨᱚᱦᱚᱭᱟ᱾ ᱱᱚᱛᱮ ᱫᱚ ᱚᱱᱮ ᱠᱟᱥᱢᱟᱨ, ᱚᱠᱟᱴᱟᱜ ᱫᱚ ᱯᱩᱞᱤᱣ ᱠᱟᱱ, ᱪᱮᱫᱟᱜ ᱥᱮ ᱠᱟᱥᱢᱟᱨ ᱫᱚ ᱜᱤᱛᱤᱞ ᱧᱚᱜ ᱦᱟᱥᱟ ᱨᱮᱦᱚᱸ ᱢᱚᱡᱽ ᱜᱮ ᱦᱩᱭᱩᱜᱼᱟ ᱛᱷᱚᱨ᱾ ᱟᱫᱚ ᱢᱤᱫᱴᱮᱡ ᱨᱚᱦᱚᱭ ᱦᱩᱭᱩᱜ, ᱵᱟᱝ ᱫᱚᱭ ᱞᱟᱸᱜᱟᱭᱟ᱾ ᱪᱮᱫ, ᱞᱟᱸᱜᱟᱭᱮᱱᱟᱢ ᱭᱟ? ᱦᱮᱸ? ᱵᱟᱢ ᱞᱟᱸᱜᱟᱣ ᱠᱟᱱᱟ? ᱢᱟᱥᱮ ᱡᱚᱛᱚ ᱠᱚ ᱡᱚᱦᱟᱨ ᱨᱚᱲ ᱢᱮ᱾ ᱡᱚᱛᱚ ᱠᱚᱜᱮ ᱡᱚᱦᱟᱨ᱾ ᱟᱨᱮ, ᱢᱚᱡᱽ ᱛᱮ ᱠᱚᱭᱚᱜ ᱠᱟᱛᱮ ᱭᱟ᱾ ᱢᱟ᱾ ᱡᱚᱛᱚ ᱠᱚᱜᱮ ᱡᱚᱦᱟᱨ᱾ ᱩᱴᱟᱜ᱾ ᱨᱚᱲ ᱫᱟᱲᱮᱭᱟᱜ ᱠᱟᱱᱟᱭ ᱥᱮ ᱵᱟᱝ ᱠᱚᱱᱯᱷᱤᱰᱮᱱᱥ ᱛᱮ, ᱟᱯᱮ ᱠᱚᱢᱮᱱᱴᱥ ᱯᱮ ᱥᱮ᱾ ᱚ, ᱟᱪᱪᱷᱟ, ᱟᱪᱪᱷᱟ, ᱟᱪᱪᱷᱟ᱾ ᱟᱫᱚ ᱟᱯᱮ, ᱟᱪᱪᱷᱟ, ᱚᱠᱚᱭ ᱠᱚᱯᱮ ᱧᱮᱞᱮᱫ ᱠᱟᱱᱟ, ᱟᱯᱮ ᱠᱚᱢᱮᱱᱴᱥ ᱯᱮ ᱥᱮ, ᱟᱯᱮ ᱱᱤᱭᱟᱹ ᱵᱚᱪᱷᱚᱨ ᱨᱮ ᱢᱤᱫᱴᱮᱡ ᱜᱟᱱ ᱨᱮᱦᱚᱸ ᱫᱟᱨᱮ ᱯᱮ ᱨᱚᱦᱚᱭ ᱞᱮᱫᱟ ᱥᱮ ᱵᱟᱝ? ᱟᱫᱚ ᱱᱚᱣᱟ ᱜᱮ ᱱᱮᱦᱚᱨᱚᱜ ᱠᱟᱱᱟ ᱡᱮ ᱴᱟᱭᱤᱢ ᱵᱟᱝ ᱯᱟᱨᱚᱢ ᱠᱟᱱᱟ, ᱟᱫᱚ ᱫᱟᱭᱟ ᱠᱟᱛᱮ ᱠᱚᱢ ᱥᱮ ᱠᱚᱢ 10ᱴᱤ ᱢᱤᱫ ᱦᱚᱲ ᱨᱮ ᱨᱚᱦᱚᱭ ᱛᱟᱵᱚᱱ ᱯᱮ, ᱪᱮᱫᱟᱜ ᱪᱚᱝ ᱟᱵᱚ ᱜᱮ ᱱᱚᱣᱟ ᱫᱷᱟᱹᱨᱛᱤ ᱫᱚ ᱵᱚᱱ ᱵᱟᱧᱪᱟᱣ ᱫᱟᱲᱮᱭᱟᱜᱼᱟ᱾ ᱟᱫᱚ ᱢᱟᱥᱮ ᱨᱚᱦᱚᱭ ᱛᱟᱵᱚᱱ ᱯᱮ ᱟᱨ ᱠᱚᱢᱮᱱᱴᱥ ᱛᱟᱵᱚᱱ ᱯᱮ ᱦᱟᱸᱜ᱾ ᱦᱟᱹᱱᱤ ᱢᱤᱫ ᱦᱚᱲ ᱫᱚ ᱯᱩᱞᱤ ᱟᱹᱜᱩᱭᱮᱫ ᱛᱟᱞᱮᱭᱟ, ᱟᱹᱜᱩᱭ ᱢᱮ, ᱟᱹᱜᱩᱭ ᱢᱮ᱾ ᱮᱭ, ᱪᱚᱞᱚ, ᱟᱫᱚ ᱱᱚᱣᱟ ᱞᱮ ᱨᱚᱦᱚᱭᱟ ᱱᱚᱰᱮ᱾ ᱤᱫᱷᱟᱨ ᱢᱮ᱾ ᱦᱟᱱᱮ, ᱦᱟᱱᱮ, ᱦᱟᱯᱳᱭ, ᱦᱟᱸᱰᱮ, ᱦᱟᱸᱰᱮ ᱥᱤᱫᱷᱟᱹᱭ ᱢᱮ᱾ ᱦᱟᱯᱳᱭ, ᱦᱟᱯᱳᱭ᱾ ᱤᱧ ᱫᱚ ᱮᱱᱟᱱ ᱯᱷᱟᱥᱴ ᱨᱤᱧ ᱨᱚᱦᱚᱭ ᱠᱮᱫᱟ, ᱟᱫᱚ ᱱᱤᱛᱚᱜ ᱫᱚ ᱢᱳᱵᱟᱭᱤᱞ ᱤᱧ ᱥᱟᱵ ᱠᱟᱜ ᱛᱮ ᱵᱚᱞᱮ ᱦᱟᱥᱟ ᱫᱚ ᱵᱟᱹᱧ ᱤᱭᱟᱹ ᱦᱟᱛᱟᱲᱟ, ᱟᱨ ᱠᱷᱟᱡ ᱟᱨᱦᱚᱸ ᱟᱹᱨᱩᱵᱚᱜ ᱦᱩᱭᱩᱜ ᱛᱤᱧᱟᱹ ᱛᱚ, ᱢᱟᱹᱭᱞᱟᱹ ᱪᱟᱵᱟᱜᱼᱟ᱾ ᱟᱫᱚ ᱤᱧ ᱫᱚᱧ ᱱᱚᱣᱟ ᱠᱷᱩᱠᱲᱤ ᱛᱮᱜᱮ ᱚᱱᱟᱧ ᱩᱴᱠᱟᱹᱣ ᱦᱟᱛᱟᱲᱟ, ᱡᱮᱢᱚᱱ ᱦᱟᱱᱛᱮ ᱤᱫᱤ ᱠᱟᱛᱮ ᱠᱚ ᱨᱚᱦᱚᱭ ᱫᱟᱲᱮᱭᱟᱜ᱾ ᱴᱨᱟᱱᱥᱯᱞᱟᱱᱴᱮᱥᱚᱱ᱾ ᱮᱛᱮᱨᱮ, ᱱᱚᱣᱟ ᱫᱚ ᱟᱹᱰᱤ ᱡᱩᱫᱟᱹ ᱴᱟᱨᱢ ᱤᱧ ᱵᱮᱵᱚᱦᱟᱨ ᱠᱮᱫᱟ᱾ ᱦᱚᱸᱜᱼᱚ ᱱᱚᱣᱟᱴᱟᱜ, ᱟᱪᱪᱷᱟ᱾ ᱟᱪᱪᱷᱟᱧ ᱩᱫᱩᱜ ᱟᱯᱮᱭᱟ ᱪᱮᱫ ᱞᱮᱠᱟᱧ ᱜᱮᱫ ᱫᱟ᱾ पहले सफाई करो, फिर उसके बाद ऐसे भराव करो और ᱜᱮᱫ ᱠᱟᱨᱚ᱾ ᱱᱚᱝᱠᱟ ᱵᱷᱚᱨᱟᱣ ᱠᱟᱨᱚ, ᱜᱮᱫ ᱠᱟᱨᱚ᱾ ᱟᱨᱦᱚᱸ ᱤᱫᱷᱟᱨ ᱥᱮ ᱵᱷᱤ ᱵᱷᱚᱨᱟᱣ ᱠᱟᱨᱚ, ᱜᱮᱫ ᱠᱟᱨᱚ, ᱚᱨ ᱤᱫᱷᱟᱨ ᱥᱮ ᱵᱷᱤ᱾ ᱦᱳᱭ, ᱟᱨ ᱞᱟᱥᱴ ᱨᱮ ᱦᱤᱪ᱾ अभी थोड़ा सा ᱯᱟᱹᱴᱩᱵ ᱠᱟᱨᱚ᱾ ᱦᱩᱭᱱᱟ᱾ ᱱᱚᱣᱟ ᱫᱚ ᱱᱤᱛᱚᱜ ᱩᱴᱠᱟᱹᱣ ᱞᱮᱠᱷᱟᱡ ᱜᱮ ᱦᱟᱱᱮ ᱱᱤᱛᱚᱜ ᱫᱚ ᱱᱚᱣᱟ ᱫᱚ ᱤᱫᱤᱜᱼᱟ᱾ ᱦᱮᱸ, ᱟᱨᱦᱚᱸᱧ ᱩᱴᱠᱟᱹᱣ ᱧᱚᱜ ᱠᱟᱜ ᱞᱮᱜᱮ ᱛᱚᱵᱮ᱾ ये लो एक ठू। ᱦᱮᱸ, ᱞᱟᱥᱴ ᱨᱮ ᱟᱨ ᱢᱤᱫᱴᱮᱡ ᱨᱚᱦᱚᱭ ᱦᱚᱴᱚ ᱠᱟᱜ ᱞᱮᱜᱮ᱾ ᱟᱫᱚ ᱱᱚᱣᱟ ᱫᱚ ᱞᱟᱹᱴᱩ ᱧᱚᱜ ᱫᱟᱨᱮ ᱠᱟᱱᱟ, ᱟᱫᱚ ᱠᱩᱰᱤ ᱛᱮᱜᱮ ᱞᱟ ᱩᱴᱠᱟᱹᱣ ᱦᱩᱭᱩᱜᱼᱟ᱾ इधर में रोहई करेंगे, इसलिए इधर में ला करेंगे। ᱜᱟᱨᱢᱟᱣ ᱪᱟᱵᱟᱭᱮᱱᱟᱹᱧ᱾ ᱵᱟᱝ ᱫᱚ ᱛᱮᱦᱮᱧ ᱞᱟᱹᱜᱤᱫ ᱫᱚ ᱱᱤᱱᱟᱹᱜ ᱜᱤᱧ ᱨᱚᱦᱚᱭ᱾ ᱪᱮᱫᱟᱜ ᱪᱚᱝ ᱛᱷᱚᱲᱟ ᱟᱨᱦᱚᱸ ᱮᱴᱟᱜ ᱫᱤᱱ ᱨᱚᱦᱚᱭ ᱦᱩᱭᱩᱜᱼᱟ᱾ ᱟᱫᱚ ᱟᱪᱪᱷᱟ, ᱟᱵᱮᱱ ᱫᱚᱵᱮᱱ ᱞᱟᱸᱜᱟᱭᱮᱱᱟ ᱥᱮ ᱪᱮᱫ? ᱟᱹᱰᱤ ᱠᱟᱡᱟᱠ ᱞᱤᱧ ᱞᱟ ᱠᱮᱫᱟ, ᱟᱭᱢᱟ ᱰᱷᱮᱨ ᱞᱤᱧ ᱞᱟ ᱟᱠᱟᱫᱟ᱾ ᱟᱪᱪᱷᱟ, ᱟᱪᱪᱷᱟ, ᱱᱩᱭᱴᱟᱜ ᱫᱚ ᱤᱧ ᱫᱟᱫᱟ ᱠᱟᱱᱟ᱾ ᱟᱫᱚ ᱚᱠᱚᱭᱴᱟᱜ ᱵᱟᱝ ᱞᱟᱹᱴᱩ ᱞᱤᱧ ᱧᱮᱞᱚᱜ ᱠᱟᱱ, ᱦᱚᱲ ᱢᱟᱠᱚ ᱢᱮᱱ ᱤᱧ ᱜᱮ ᱵᱚᱞᱮ ᱞᱟᱹᱴᱩᱧ ᱧᱮᱞᱚᱜᱼᱟ, ᱪᱮᱫᱟᱜ ᱪᱚᱝ ᱜᱩᱪᱩ ᱦᱚᱸ ᱡᱟᱹᱥᱛᱤ ᱜᱮᱛᱤᱧᱟ ᱛᱷᱚᱨ, ᱫᱚᱦᱚ ᱠᱟᱜ ᱟᱹᱧ ᱮᱱᱛᱮ᱾ ᱟᱨ ᱱᱩᱭᱴᱟᱜ ᱫᱚ ᱦᱩᱭᱩᱜ ᱠᱟᱱᱟ ᱵᱟᱵᱩᱞᱟᱞ ᱢᱟᱨᱟᱱᱰᱤ᱾ ᱞᱟᱸᱜᱟᱭᱮᱱᱟᱢ? ᱦᱮᱸ? ᱟᱭᱢᱟ ᱞᱤᱧ ᱞᱟ ᱠᱮᱫᱟ᱾ ᱜᱚᱴᱟ ᱞᱟᱸᱜᱟᱭ᱾ ᱞᱟᱸᱜᱟ ᱧᱚᱜ ᱱᱟᱭ ᱵᱚᱞᱮ ᱱᱩᱭᱴᱟᱜ ᱠᱚᱲᱟ ᱫᱚ᱾ ᱟᱹᱰᱤ ᱦᱤᱨᱳᱭ ᱧᱮᱞᱚᱜ ᱠᱟᱱᱟ᱾ ᱢᱟ, ᱟᱫᱚ ᱱᱟᱥᱮᱭᱟᱜ ᱜᱮ ᱢᱤᱫ ᱜᱷᱟᱹᱲᱤ ᱜᱮᱞᱮ ᱨᱚᱦᱚᱭᱟ ᱟᱨ ᱞᱮ ᱡᱤᱨᱟᱹᱜᱼᱟ ᱡᱟᱹᱱᱤᱡ ᱛᱮᱦᱮᱧ ᱞᱟᱹᱜᱤᱫ ᱫᱚ᱾ ᱟᱫᱚ ᱱᱚᱣᱟ ᱜᱮ ᱱᱮᱦᱚᱨ ᱛᱟᱦᱮᱱ ᱠᱟᱱᱟ ᱡᱮ ᱟᱯᱮ ᱦᱚᱸ ᱫᱟᱨᱮ ᱨᱚᱦᱚᱭ ᱛᱟᱵᱚᱱ ᱯᱮ, ᱪᱮᱫᱟᱜ ᱪᱚᱝ ᱚᱱᱟ ᱫᱚ ᱟᱵᱚ ᱞᱟᱹᱜᱤᱫ ᱜᱮ ᱢᱚᱡᱽ᱾ ᱚᱠᱟᱴᱟᱜ ᱡᱚᱛᱚ ᱦᱚᱲ ᱵᱚᱱ ᱯᱟᱲᱦᱟᱣ ᱟᱠᱟᱫ ᱜᱮᱭᱟ ᱡᱟᱹᱱᱤᱡ, ᱚᱠᱚᱭ ᱠᱚᱵᱚᱱ ᱯᱟᱲᱦᱟᱣ ᱟᱠᱟᱫᱟ, ᱡᱮ ᱮᱱᱵᱷᱟᱭᱨᱚᱱᱢᱮᱱᱴ ᱞᱟᱹᱜᱤᱫ ᱫᱚ ᱟᱹᱰᱤ ᱡᱟᱹᱨᱩᱲ ᱜᱮ ᱨᱚᱦᱚᱭ ᱦᱩᱭᱩᱜ ᱛᱟᱵᱚᱱᱟ᱾ ᱛᱚᱵᱮ ᱟᱨᱦᱚᱸ ᱩᱢᱩᱞ ᱦᱚᱸ ᱧᱟᱢᱚᱜᱼᱟ᱾ ᱩᱢᱩᱞ ᱦᱚᱸ ᱧᱟᱢᱚᱜᱼᱟ᱾ ᱟᱨ ᱡᱟ ᱧᱮᱞᱚᱜ ᱠᱟᱱᱟ, ᱡᱟᱹᱥᱛᱤ ᱠᱟᱭᱛᱮ ᱟᱵᱚ ᱥᱟᱱᱛᱟᱞ ᱠᱚᱣᱟᱜ ᱟᱹᱛᱩ ᱠᱚᱨᱮ ᱟᱹᱰᱤ ᱠᱟᱡᱟᱠ ᱫᱟᱨᱮ ᱠᱚ ᱜᱮᱫ ᱦᱚᱪᱚᱭᱮᱫᱟ, ᱵᱟᱝ ᱫᱚ ᱯᱟᱭᱥᱟ ᱨᱮᱱᱟᱜ ᱞᱟᱹᱠᱛᱤ᱾ ᱦᱮᱸ, ᱯᱟᱭᱥᱟ ᱨᱮᱱᱟᱜ ᱞᱟᱹᱠᱛᱤ ᱫᱚ ᱛᱟᱦᱮᱱ ᱜᱮᱭᱟ, ᱠᱤᱱᱛᱩ ᱢᱤᱫᱴᱮᱡ ᱫᱟᱨᱮᱢ ᱢᱟᱜ ᱦᱚᱪᱚ ᱞᱮᱠᱷᱟᱱ ᱫᱚ 10ᱴᱤ ᱡᱮᱢᱚᱱ ᱯᱮ ᱨᱚᱦᱚᱭ, ᱚᱱᱟᱜᱮ ᱱᱮᱦᱚᱨ ᱟᱞᱮ ᱥᱮᱫ ᱠᱷᱚᱱ᱾ ᱡᱮᱢᱚᱱ ᱟᱵᱚ ᱢᱟᱵᱚᱱ ᱯᱟᱨᱚᱢ ᱪᱟᱞᱟᱜᱼᱟ, ᱠᱤᱱᱛᱩ ᱟᱵᱚ ᱠᱚᱨᱮᱱ ᱜᱤᱫᱽᱨᱟᱹ ᱠᱚᱨᱮᱱ ᱜᱤᱫᱽᱨᱟᱹ ᱠᱚᱨᱮᱱ ᱜᱤᱫᱽᱨᱟᱹ ᱠᱚ, ᱩᱱᱠᱩᱣᱟᱜ ᱥᱚᱢᱚᱭ ᱨᱮ ᱟᱹᱰᱤ ᱠᱟᱡᱟᱠ ᱵᱷᱮᱡᱟᱞ ᱦᱩᱭᱩᱜᱼᱟ᱾ ᱟᱫᱚ ᱱᱚᱣᱟ ᱜᱮ ᱱᱮᱦᱚᱨ ᱛᱟᱦᱮᱱᱟ, ᱡᱮᱢᱚᱱ ᱯᱮ ᱨᱚᱦᱚᱭ ᱛᱟᱵᱚᱱ᱾ ᱛᱚᱵᱮ ᱤᱧ ᱫᱚ ᱛᱮᱦᱮᱧ ᱞᱟᱹᱜᱤᱫ ᱫᱚᱧ ᱨᱚᱦᱚᱭ ᱵᱷᱟᱜᱟᱣᱱᱟ, ᱟᱫᱚ ᱩᱱᱠᱩ ᱫᱚ ᱨᱚᱦᱚᱭ ᱵᱷᱮᱛ ᱨᱮᱜᱮ ᱠᱚ ᱛᱟᱦᱮᱱᱟ᱾ ᱟᱫᱚ ᱤᱧᱟᱹᱜ ᱛᱷᱚᱲᱟ ᱡᱟᱹᱨᱩᱲᱤ ᱠᱟᱹᱢᱤ ᱛᱷᱚᱲᱟ ᱜᱟᱱ ᱢᱮᱱᱟᱜᱼᱟ, ᱟᱫᱚ ᱨᱚᱦᱚᱭ ᱠᱤᱫᱟᱹᱧ᱾ ᱜᱟᱨᱢᱟᱣ ᱱᱟᱹᱧ ᱛᱷᱚᱲᱟ ᱫᱚ, ᱦᱮᱸ, ᱜᱟᱨᱢᱟᱣ ᱡᱟᱹᱨᱩᱲ ᱜᱮᱭᱟ ᱵᱟᱝ᱾ ᱟᱫᱚ ᱛᱚᱵᱮ ᱦᱚᱸᱜᱼᱚᱭ ᱱᱮᱦᱚᱨ ᱛᱟᱦᱮᱸᱭᱮᱱᱟ, ᱡᱮᱢᱚᱱ ᱟᱯᱮ ᱦᱚᱸᱯᱮ ᱨᱚᱦᱚᱭ ᱛᱟᱵᱚᱱ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱡᱩᱫᱤ ᱵᱷᱤᱰᱤᱭᱳ ᱯᱮ ᱞᱟᱭᱤᱠ ᱠᱮᱫ ᱠᱷᱟᱱ ᱟᱨ ᱟᱯᱮᱭᱟᱜ ᱢᱚᱱ ᱨᱮᱭᱟᱜ ᱠᱟᱛᱷᱟ ᱪᱮᱫ ᱠᱚ ᱢᱮᱱᱟᱜᱼᱟ ᱫᱟᱨᱮ ᱨᱚᱦᱚᱭ ᱨᱮᱱᱟᱜ, ᱟᱯᱮ ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱢᱮ, ᱞᱟᱹᱭ ᱛᱟᱵᱚᱱ ᱯᱮ᱾ ᱦᱮᱸ, ᱫᱟᱨᱮ ᱨᱚᱦᱚᱭ ᱛᱮᱧ ᱡᱩᱞᱩ ᱡᱩᱞᱩ ᱪᱟᱵᱟᱣ ᱠᱟᱱᱟ᱾ ᱤᱧ ᱜᱚᱭ ᱢᱮᱛᱟᱹᱧ ᱠᱟᱱᱟ ᱡᱮ ᱡᱩᱞᱩ ᱡᱩᱞᱩᱧ ᱵᱮᱸᱜᱮᱫ ᱫᱟ ᱵᱚᱞᱮ᱾ ᱦᱮᱸ, ᱫᱟᱨᱮ ᱨᱚᱦᱚᱭ ᱛᱮᱧ ᱡᱩᱞᱩ ᱡᱩᱞᱩ ᱪᱟᱵᱟᱣ ᱠᱟᱱᱟ᱾ ᱟᱫᱚ ᱛᱚᱵᱮ ᱵᱚᱱ ᱧᱟᱯᱟᱢᱚᱜᱼᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱰᱮ ᱜᱮ, ᱡᱚᱛᱚ ᱠᱚ ᱡᱚᱦᱟᱨ᱾